ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱟᱨ ᱟᱨᱦᱚᱸ ᱢᱤᱫᱴᱮᱱ ᱱᱟᱣᱟ ᱵᱷᱤᱰᱤᱭᱳ ᱨᱮ ᱟᱛᱟᱝ ᱫᱟᱨᱟᱢᱮᱫ ᱯᱮᱭᱟ᱾ ᱛᱚ 2 ᱦᱟᱯᱛᱟ ᱜᱟᱱ ᱞᱟᱦᱟᱨᱮ ᱯᱟᱞᱮ ᱟᱯᱮᱧ ᱞᱟᱹᱭᱟᱫ ᱯᱮ ᱛᱟᱦᱮᱱᱟ ᱡᱮ ᱟᱞᱮ ᱥᱩᱨ ᱨᱮ ᱢᱤᱫᱴᱮᱱ ᱱᱟᱭᱟᱰᱤ ᱟᱹᱛᱩ ᱢᱮᱱᱟᱜᱼᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱡᱮᱞᱟ ᱨᱮᱱᱟᱜ ᱱᱟᱨᱟᱭᱚᱱᱯᱩᱨ ᱯᱨᱚᱠᱷᱚᱸᱰ ᱨᱮᱱᱟᱜ ᱱᱟᱭᱟᱰᱤ ᱟᱹᱛᱩ ᱠᱟᱱᱟ᱾ ᱛᱚ ᱱᱚᱰᱮ ᱢᱤᱫᱴᱮᱱ ᱫᱷᱤᱨᱤ ᱠᱷᱟᱫᱟᱱ ᱪᱟᱞᱟᱜ ᱠᱟᱱᱟ, ᱟᱨ ᱱᱚᱣᱟ ᱫᱷᱤᱨᱤ ᱠᱷᱟᱫᱟᱱ ᱛᱮ ᱟᱹᱰᱤᱜᱟᱱ ᱚᱸᱰᱮᱱ ᱠᱚ ᱦᱚᱲᱟᱜ, ᱜᱨᱟᱢᱤᱱᱟᱜ ᱟᱹᱰᱤ ᱫᱤᱠᱠᱟᱛ ᱦᱩᱭᱩᱜ ᱠᱟᱱᱛᱮ, ᱚᱸᱰᱮ ᱟᱹᱰᱤ ᱢᱩᱥᱠᱤᱞ ᱦᱩᱭᱩᱜ ᱠᱟᱱ ᱛᱟᱠᱚ ᱛᱮ, ᱩᱱᱠᱩ ᱵᱚᱱᱫᱚ ᱞᱟᱹᱜᱤᱫ ᱢᱤᱫᱴᱮᱱ ᱟᱫᱮᱥ ᱠᱚ ᱡᱟᱹᱨᱤ ᱞᱮᱫᱼᱟ᱾ ᱢᱟᱹᱡᱷᱤ ᱦᱟᱲᱟᱢᱟᱜ ᱟᱹᱭᱩᱨ ᱛᱮ, ᱥᱟᱶᱛᱮ ᱟᱹᱛᱩ ᱦᱚᱲᱟᱜ ᱟᱹᱭᱩᱨ ᱛᱮ ᱢᱤᱫᱴᱮᱱ ᱟᱫᱮᱥ ᱞᱮᱴᱟᱨ, ᱚᱨᱰᱟᱨ ᱞᱮᱴᱟᱨ ᱚᱸᱰᱮ ᱠᱚ ᱵᱮᱱᱟᱣ ᱞᱮᱫᱼᱟ ᱠᱚ᱾ ᱟᱨ ᱵᱮᱱᱟᱣ ᱠᱟᱛᱮ ᱰᱤᱥᱤ ᱴᱷᱮᱱ ᱠᱚ ᱡᱚᱢᱟ ᱞᱮᱫᱼᱟ ᱟᱨ ᱰᱤᱮᱢᱳ ᱴᱷᱮᱱ ᱠᱚ ᱡᱚᱢᱟ ᱞᱮᱫᱼᱟ ᱠᱚ᱾ ᱟᱨ ᱚᱱᱟ ᱠᱷᱟᱹᱛᱤᱨ ᱛᱮ ᱰᱤᱮᱢᱳ, ᱰᱤᱥᱴᱨᱤᱠᱴ ᱢᱟᱭᱱᱤᱝ ᱚᱯᱷᱤᱥᱟᱨ, ᱩᱱᱤ ᱦᱮᱡ ᱞᱮᱱᱟᱭ ᱧᱮᱞ ᱞᱟᱹᱜᱤᱫ ᱛᱮ ᱡᱮ ᱥᱟᱹᱨᱤᱜᱮ ᱟᱹᱛᱩ ᱦᱚᱲᱟᱜ ᱫᱤᱠᱠᱟᱛ ᱦᱩᱭᱩᱜ ᱠᱟᱱᱟ᱾ ᱟᱨ ᱩᱱᱤ ᱧᱮᱞ ᱵᱟᱲᱟ ᱠᱮᱫᱼᱟ ᱡᱮ ᱟᱹᱛᱩ ᱦᱚᱲᱟᱜ ᱫᱤᱠᱠᱟᱛ ᱦᱩᱭᱩᱜ ᱠᱟᱱᱟ, ᱚᱲᱟᱜ ᱠᱚ ᱛᱟᱨᱟᱲ ᱟᱠᱟᱱ ᱛᱟᱠᱚᱣᱟ, ᱟᱨ ᱥᱟᱶᱛᱮ ᱡᱟᱦᱟᱸ ᱜᱚᱵᱨᱟᱣ ᱠᱷᱮᱛ ᱠᱟᱱᱟ, ᱚᱱᱟ ᱦᱚᱸ ᱵᱟᱹᱲᱤᱡᱚᱜ ᱠᱟᱱᱟ᱾ ᱥᱟᱶᱛᱮ ᱩᱱᱠᱩ ᱡᱟᱦᱟᱸᱭ ᱠᱚ ᱰᱟᱢᱯᱤᱝ ᱮᱫᱼᱟ ᱠᱚ, ᱚᱱᱟ ᱦᱚᱸ ᱮᱴᱟᱜ ᱮᱨᱤᱭᱟ ᱨᱮᱠᱚ ᱰᱟᱢᱯᱤᱝ ᱮᱫᱼᱟ᱾ ᱚᱱᱟ ᱥᱟᱶᱛᱮ ᱚᱸᱰᱮ ᱜᱮ ᱫᱷᱚᱨᱚᱢ ᱡᱟᱭᱜᱟ ᱢᱮᱱᱟᱜ ᱛᱟᱠᱚᱣᱟ᱾ ᱟᱹᱰᱤ ᱨᱚᱠᱚᱢᱟᱜ ᱯᱨᱚᱵᱞᱮᱢ ᱮ ᱧᱮᱞ ᱠᱮᱫᱼᱟ᱾ ᱟᱨ ᱚᱱᱟ ᱥᱟᱶᱛᱮ ᱯᱟᱹᱦᱤᱞ ᱢᱟ ᱱᱚᱣᱟ ᱡᱮ ᱩᱱᱤ ᱟᱹᱛᱩ ᱦᱚᱲ ᱥᱮᱫ ᱠᱷᱚᱱ, ᱢᱟᱹᱡᱷᱤ ᱦᱟᱲᱟᱢ ᱥᱮᱫ ᱠᱷᱚᱱ ᱟᱫᱮᱥ ᱞᱮᱴᱟᱨ ᱮ ᱧᱟᱢ ᱟᱠᱟᱫ ᱛᱟᱦᱮᱱᱟ᱾ ᱛᱚ ᱚᱱᱟ ᱠᱷᱟᱹᱛᱤᱨ ᱛᱮᱜᱮ ᱯᱟᱞᱮ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ ᱡᱮ ᱵᱚᱱᱫᱚ ᱞᱮᱫᱼᱟ ᱠᱚ, ᱚᱱᱟ ᱠᱷᱟᱫᱟᱱ ᱫᱚᱠᱚ ᱵᱚᱱᱫᱚ ᱞᱮᱫᱼᱟ, ᱯᱩᱨᱟᱹᱯᱩᱨᱤ ᱠᱚ ᱵᱚᱱᱫᱚ ᱩᱛᱟᱹᱨ ᱞᱮᱫᱼᱟ᱾ ᱚᱸᱰᱮᱱ ᱠᱚ ᱦᱚᱲᱟᱜ ᱡᱟᱦᱟᱸ ᱠᱷᱚᱵᱚᱨ ᱞᱮᱠᱟᱛᱮ ᱥᱮ ᱩᱱᱠᱩ ᱦᱚᱲᱟᱜ ᱥᱮᱫ ᱠᱷᱚᱱ ᱵᱟᱰᱟᱭ ᱟᱠᱟᱱ ᱞᱮᱠᱟᱛᱮ ᱯᱩᱨᱟᱹᱯᱩᱨᱤ ᱠᱚ ᱵᱚᱱᱫᱚ ᱞᱮᱫᱼᱟ ᱟᱨ 1 ᱦᱟᱯᱛᱟ ᱠᱷᱚᱱ ᱵᱮᱥᱤ ᱵᱚᱱᱫᱚ ᱜᱮ ᱛᱟᱦᱮᱸ ᱠᱟᱱᱟ᱾ ᱢᱮᱱᱠᱷᱟᱱ ᱚᱱᱟ ᱛᱟᱞᱟᱨᱮ ᱪᱮᱫ ᱪᱤᱠᱟᱹᱭᱮᱱᱟ, ᱚᱱᱟᱜᱮ ᱟᱯᱮ ᱫᱚ ᱤᱧ ᱞᱟᱹᱭ ᱯᱮ᱾ ᱛᱚᱵᱮ ᱟᱹᱰᱤ ᱠᱩᱥᱤ ᱨᱮᱱᱟᱜ ᱠᱟᱛᱷᱟ ᱡᱮ ᱵᱚᱱᱫᱚᱭᱮᱱᱟ, ᱟᱨ ᱯᱟᱞᱮ ᱵᱚᱱᱫᱚ ᱜᱮ ᱛᱟᱦᱮᱸ ᱠᱚᱜᱼᱟ, ᱱᱚᱣᱟ ᱫᱚ ᱵᱟᱝ ᱪᱟᱹᱞᱩ ᱠᱚᱜᱼᱟ᱾ ᱛᱚ ᱚᱱᱟ ᱛᱟᱞᱟᱨᱮ ᱪᱮᱫ ᱪᱤᱠᱟᱹᱭᱮᱱᱟ, ᱡᱟᱦᱟᱸᱭ ᱚᱱᱟ ᱫᱷᱤᱨᱤ ᱠᱷᱟᱫᱟᱱ ᱨᱮᱱ ᱢᱟᱹᱞᱤᱠ ᱟᱨ ᱚᱱᱟ ᱥᱟᱶᱛᱮ ᱡᱟᱦᱟᱸᱭ ᱴᱷᱤᱠᱟᱹᱫᱟᱨ ᱢᱩᱱᱥᱤ, ᱥᱟᱶᱛᱮ ᱡᱟᱦᱟᱸᱭ ᱫᱟᱞᱟᱞ, ᱩᱱᱠᱩ ᱪᱮᱫ ᱠᱚ ᱪᱤᱠᱟᱹ ᱠᱮᱫᱟ, ᱪᱮᱫ ᱞᱮᱠᱟ ᱠᱟᱛᱮ ᱚᱱᱟ ᱪᱟᱹᱞᱩᱜᱼᱟ, ᱚᱱᱟ ᱞᱟᱹᱜᱤᱫ ᱠᱚ ᱠᱩᱨᱩᱢᱩᱴᱩ ᱠᱮᱫᱼᱟ᱾ ᱠᱩᱨᱩᱢᱩᱴᱩ ᱠᱮᱫ ᱠᱷᱟᱡ ᱫᱚ ᱯᱟᱞᱮ ᱩᱱᱠᱩ ᱰᱤᱥᱤ ᱴᱷᱮᱡ ᱠᱚ ᱧᱟᱯᱟᱢ ᱟᱠᱟᱱᱟ, ᱥᱟᱶᱛᱮ ᱰᱤᱮᱢᱳ ᱴᱷᱮᱡ ᱦᱚᱸᱠᱚ ᱧᱟᱯᱟᱢ ᱟᱠᱟᱱᱟ᱾ ᱢᱮᱱᱠᱷᱟᱱ ᱵᱟᱱᱟᱨ ᱜᱮ ᱯᱩᱨᱟᱹᱯᱩᱨᱤ ᱠᱤᱱ ᱡᱚᱵᱟᱵᱟᱫ ᱠᱚᱣᱟ ᱡᱮ ᱟᱹᱞᱤᱧ ᱫᱚ ᱡᱮ ᱢᱟᱹᱡᱷᱤ ᱦᱟᱲᱟᱢ ᱥᱮᱫ ᱠᱷᱚᱡ, ᱟᱹᱛᱩ ᱦᱚᱲ ᱥᱮᱫ ᱠᱷᱚᱡ, ᱜᱨᱟᱢ ᱥᱚᱵᱷᱟ ᱥᱮᱫ ᱠᱷᱚᱡ ᱟᱫᱮᱥ ᱞᱤᱧ ᱧᱟᱢ ᱟᱠᱟᱫᱼᱟ, ᱚᱱᱟ ᱤᱭᱟᱹᱛᱮ ᱟᱹᱞᱤᱧ ᱫᱚ ᱵᱟᱹᱞᱤᱧ ᱪᱟᱹᱞᱩ ᱫᱟᱲᱮᱭᱟᱜᱼᱟ᱾ ᱦᱮᱸ, ᱡᱩᱫᱤ ᱪᱟᱹᱞᱩ ᱥᱟᱱᱟᱭᱮᱫ ᱯᱮᱭᱟ, ᱛᱚᱵᱮ ᱟᱨᱦᱚᱸ ᱚᱱᱟ ᱯᱮᱰ ᱨᱮᱜᱮ, ᱡᱟᱦᱟᱸ ᱯᱮᱰ ᱨᱮ, ᱡᱟᱦᱟᱸ ᱞᱮᱴᱟᱨ ᱯᱮᱰ ᱨᱮ ᱟᱹᱞᱤᱧ ᱞᱤᱧ ᱧᱟᱢ ᱟᱠᱟᱫᱼᱟ ᱵᱚᱱᱫᱚ ᱞᱟᱹᱜᱤᱫ, ᱚᱱᱟ ᱞᱮᱴᱟᱨ ᱯᱮᱰ ᱨᱮᱜᱮ ᱪᱟᱹᱞᱩ ᱞᱟᱹᱜᱤᱫ ᱚᱞ ᱠᱟᱛᱮ ᱮᱢᱟᱞᱤᱧ ᱯᱮ, ᱟᱨᱦᱚᱸ ᱞᱤᱧ ᱪᱟᱹᱞᱩ ᱫᱟᱲᱮᱭᱟᱜᱼᱟ᱾ ᱛᱚᱠᱷᱚᱱ ᱩᱱᱠᱩ ᱪᱮᱫ ᱠᱚ ᱪᱤᱠᱟᱹ ᱠᱮᱜᱼᱟ? ᱛᱚ ᱪᱮᱫ ᱞᱮᱠᱟ ᱠᱟᱛᱮ ᱚᱱᱟ ᱟᱨᱦᱚᱸ ᱚᱱᱟ ᱞᱮᱴᱟᱨ ᱯᱮᱰ ᱨᱮ ᱚᱞ ᱠᱟᱛᱮ ᱮᱢ ᱦᱩᱭᱩᱜᱼᱟ? ᱛᱚ ᱚᱱᱟ ᱞᱟᱹᱜᱤᱫ ᱩᱱᱠᱩ ᱟᱛᱳ ᱨᱮᱱ ᱦᱚᱲ ᱯᱩᱨᱟᱹ ᱫᱷᱟᱢᱠᱟᱣ ᱠᱚ ᱮᱦᱚᱵ ᱠᱮᱜᱼᱟ᱾ ᱡᱟᱦᱟᱸ ᱛᱤᱱᱟᱹᱜ ᱠᱚ ᱜᱚᱲᱚ ᱞᱮᱱᱟ, ᱡᱚᱛᱚ ᱜᱮᱠᱚ ᱫᱷᱟᱢᱠᱟᱣᱮᱫ ᱠᱚᱣᱟ ᱡᱮ ᱜᱚᱡ ᱯᱮᱭᱟᱞᱮ᱾ ᱛᱚ ᱵᱟᱲᱟᱭ ᱜᱮᱭᱟᱵᱚᱱ ᱡᱮ ᱟᱵᱚ ᱦᱚᱲ ᱢᱟ ᱜᱩᱡᱩᱜ ᱨᱮᱱᱟᱜ ᱢᱟ ᱟᱹᱰᱤ ᱡᱟᱹᱥᱛᱤ ᱵᱚᱛᱚᱨ ᱛᱟᱦᱮᱱ ᱛᱟᱵᱚᱱ᱾ ᱦᱮᱸ, ᱥᱮᱫᱟᱭ ᱯᱟᱞᱮ ᱵᱟᱝ ᱵᱚᱛᱚᱨ ᱛᱟᱦᱮᱸ ᱠᱟᱱ ᱛᱟᱠᱚᱣᱟ ᱟᱵᱚᱨᱮᱱ ᱫᱤᱞᱜᱟᱹᱨᱤᱭᱟᱹ ᱠᱚ, ᱦᱩᱞᱜᱟᱹᱨᱤᱭᱟᱹ ᱠᱚ, ᱢᱮᱱᱠᱷᱟᱱ ᱱᱤᱛᱚᱜ ᱫᱚ ᱟᱹᱰᱤ ᱡᱟᱹᱥᱛᱤ ᱠᱚ ᱯᱚᱪᱨᱟ ᱜᱮᱭᱟ ᱠᱚ᱾ ᱟᱨ ᱚᱱᱟ ᱥᱟᱶᱛᱮ ᱟᱫᱷᱟ ᱠᱷᱚᱱ ᱡᱟᱹᱥᱛᱤ ᱦᱚᱲ ᱢᱟ ᱦᱟᱺᱰᱤ ᱯᱟᱹᱨᱣᱟᱹ ᱛᱮᱠᱚ ᱵᱷᱩᱞᱟᱹᱜ᱾ ᱛᱚ ᱟᱫᱷᱟ ᱠᱷᱚᱱ ᱡᱟᱹᱥᱛᱤ ᱦᱚᱲ ᱦᱟᱺᱰᱤ ᱯᱟᱹᱨᱣᱟᱹ ᱛᱮᱠᱚ ᱵᱷᱩᱞᱟᱹᱣ ᱠᱮᱫ ᱠᱚᱣᱟ ᱟᱹᱰᱤ ᱡᱟᱹᱥᱛᱤ᱾ ᱟᱭᱢᱟ ᱨᱚᱠᱚᱢ ᱠᱟᱛᱷᱟ ᱠᱚ ᱢᱮᱛᱟᱣᱟᱫ ᱠᱚᱣᱟ ᱡᱮ ᱵᱤᱨᱳᱫᱷ ᱠᱟᱛᱮ ᱡᱟᱦᱟᱱ ᱯᱷᱟᱭᱫᱟ ᱵᱟᱹᱱᱩᱜᱼᱟ᱾ ᱟᱫᱷᱟ ᱢᱟ ᱦᱩᱭ ᱴᱷᱤᱠ ᱠᱟᱱᱟ, ᱞᱟ ᱦᱩᱭ ᱴᱷᱤᱠ ᱠᱟᱱᱟ᱾ ᱟᱨ ᱟᱫᱷᱟ ᱦᱚᱲ ᱫᱚᱠᱚ ᱫᱷᱟᱢᱠᱤ ᱠᱮᱫ ᱠᱚᱣᱟ ᱟᱹᱰᱤ ᱡᱟᱹᱥᱛᱤ, ᱜᱚᱡ ᱯᱮᱭᱟᱞᱮ, ᱠᱮᱥ ᱟᱯᱮᱭᱟᱞᱮ᱾ ᱛᱚ ᱚᱱᱠᱟ ᱠᱷᱟᱹᱛᱤᱨ ᱛᱮ ᱪᱤᱠᱟᱹᱭᱮᱱᱟ, ᱚᱸᱰᱮᱱᱤᱡ ᱡᱟᱦᱟᱸᱭ ᱢᱟᱹᱡᱷᱤ ᱦᱟᱲᱟᱢ ᱦᱩᱭ ᱠᱟᱱᱟᱭ, ᱩᱱᱤ ᱥᱟᱶᱛᱮ ᱟᱨᱦᱚᱸ ᱡᱟᱦᱟᱸ ᱛᱤᱱᱟᱹᱜ ᱜᱮ ᱦᱚᱲ ᱠᱚ ᱛᱟᱦᱮᱸ ᱠᱟᱱᱟ, ᱥᱟᱱᱟᱢ ᱠᱚ ᱱᱚᱨᱢᱟᱞ ᱮᱱᱟ ᱠᱚ, ᱚᱱᱟ ᱵᱤᱨᱩᱫᱽ ᱨᱮ ᱨᱚᱲ ᱠᱚ ᱵᱚᱱᱫᱚ ᱠᱮᱜᱼᱟ ᱠᱚ᱾ ᱟᱨ ᱚᱱᱟ ᱵᱤᱨᱩᱫᱽ ᱨᱮ ᱨᱚᱲ ᱡᱚᱠᱷᱚᱱ ᱠᱚ ᱵᱚᱱᱫᱚ ᱠᱮᱜᱼᱟ, ᱛᱚ ᱢᱟᱱᱮ ᱠᱚᱢ ᱠᱮᱜᱼᱟ ᱠᱚ ᱩᱱᱠᱩ ᱦᱚᱸ, ᱢᱟᱱᱮ ᱯᱩᱨᱟᱹ ᱱᱚᱣᱟ ᱫᱚ ᱵᱟᱠᱚ ᱢᱮᱱᱮᱫ ᱛᱟᱦᱮᱸᱫ ᱡᱮ ᱪᱟᱹᱞᱩᱜ ᱢᱟ, ᱢᱮᱱᱠᱷᱟᱱ ᱠᱚᱢ ᱠᱮᱜᱼᱟ ᱠᱚ ᱟᱨ ᱦᱚᱲ ᱠᱚ ᱠᱚᱢ ᱮᱱᱟ, ᱡᱩᱢᱤᱫ ᱠᱚ ᱠᱚᱢ ᱮᱱᱟ᱾ ᱛᱚ ᱚᱱᱟ ᱠᱷᱟᱹᱛᱤᱨ ᱛᱮ ᱠᱚᱢ ᱮᱱᱟ ᱠᱚ᱾ ᱚᱱᱟ ᱥᱟᱶᱛᱮ ᱡᱟᱦᱟᱸᱭ ᱚᱱᱟ ᱨᱮᱠᱚ ᱟᱹᱜᱩᱭᱮᱫ ᱛᱟᱦᱮᱱᱟ, ᱡᱟᱦᱟᱸᱭ ᱠᱚ ᱟᱹᱭᱩᱨᱮᱫ ᱛᱟᱦᱮᱱᱟ, ᱡᱟᱦᱟᱸᱭ ᱟᱵᱚ ᱱᱟᱣᱟ ᱡᱩᱣᱟᱹᱱ ᱠᱚᱲᱟ ᱠᱚ, ᱩᱱᱠᱩ ᱠᱚᱦᱚᱸ ᱠᱚ ᱯᱷᱳᱱ ᱠᱟᱛᱮ ᱥᱟᱱᱟᱢ ᱦᱚᱲ ᱫᱷᱟᱢᱠᱤ ᱠᱚ ᱮᱢᱟ ᱠᱚ ᱠᱟᱱᱟ ᱡᱮ ᱜᱚᱡ ᱯᱮᱭᱟᱞᱮ, ᱠᱮᱥ ᱟᱯᱮᱭᱟᱞᱮ᱾ ᱟᱨ ᱪᱤᱠᱟᱹᱭᱮᱱᱟ, ᱛᱟᱭᱚᱢ ᱛᱮ ᱩᱱᱠᱩ ᱠᱚᱲᱟ ᱠᱚ ᱠᱩᱨᱩᱢᱩᱴᱩ ᱞᱮᱫ ᱜᱮᱭᱟ ᱡᱮ ᱡᱮᱢᱚᱱ ᱟᱛᱳ ᱦᱚᱲ ᱢᱤᱫ ᱨᱮᱠᱚ ᱛᱟᱦᱮᱱ, ᱢᱮᱱᱠᱷᱟᱱ ᱟᱹᱰᱤᱜᱟᱱ ᱦᱚᱲ ᱠᱚ ᱵᱷᱩᱲᱩᱡ ᱮᱱᱟ ᱠᱚ, ᱟᱹᱰᱤᱜᱟᱱ ᱦᱚᱲ ᱱᱚᱣᱟ ᱡᱩᱢᱤᱫ ᱠᱷᱚᱱ ᱠᱚ ᱵᱷᱩᱲᱩᱡ ᱮᱱᱟ᱾ ᱵᱷᱩᱲᱩᱡ ᱮᱱ ᱠᱷᱟᱱ ᱠᱚ, ᱱᱩᱠᱩ ᱱᱚᱣᱟ ᱠᱚ ᱢᱮᱛᱟ ᱠᱚ ᱠᱟᱱᱟ ᱠᱚ, ᱧᱮᱞ ᱯᱮ, ᱱᱩᱠᱩ ᱡᱟᱦᱟᱸ ᱡᱩᱣᱟᱹᱱ ᱠᱚᱲᱟ ᱢᱤᱫ ᱵᱟᱨ ᱡᱟᱦᱟᱸ ᱠᱚ ᱛᱟᱦᱮᱸ ᱠᱟᱱᱟ, ᱵᱟᱨᱭᱟ ᱯᱮᱭᱟ ᱠᱚ ᱛᱟᱦᱮᱸ ᱠᱟᱱᱟ, ᱧᱮᱞ ᱯᱮ, ᱟᱯᱮ ᱱᱤᱛᱚᱜ ᱟᱨᱦᱚᱸ ᱚᱱᱟ ᱞᱮᱴᱟᱨ ᱯᱮᱰ ᱨᱮᱜᱮ ᱚᱞ ᱠᱟᱛᱮ ᱮᱢᱚᱜ ᱯᱮ ᱡᱮ ᱪᱟᱹᱞᱩᱜ ᱢᱟ᱾ ᱟᱨ ᱡᱩᱫᱤ ᱚᱞ ᱠᱟᱛᱮ ᱵᱟᱯᱮ ᱮᱢᱚᱜᱼᱟ, ᱛᱚᱵᱮ ᱫᱚ ᱟᱯᱮ ᱫᱚ ᱫᱮᱥ ᱫᱨᱳᱦᱚ ᱨᱮᱱᱟᱜ ᱢᱩᱠᱫᱚᱢᱟ ᱞᱮ ᱞᱟᱜᱟᱣ ᱯᱮᱭᱟ, ᱠᱮᱥ ᱟᱯᱮᱭᱟᱞᱮ᱾ ᱱᱚᱣᱟ ᱞᱮ ᱠᱮᱥ ᱟᱯᱮᱭᱟ ᱡᱮ ᱟᱯᱮ ᱫᱚᱯᱮ ᱫᱟᱞᱟᱞ ᱠᱟᱱᱟ, ᱱᱚᱣᱟ ᱫᱷᱤᱨᱤ ᱠᱷᱟᱫᱟᱱ ᱵᱟᱯᱮ ᱪᱟᱹᱞᱩ ᱦᱚᱪᱚᱣᱟᱜ ᱠᱟᱱᱟ, ᱢᱚᱡᱽ ᱛᱮᱜᱮ ᱪᱟᱞᱟᱜ ᱠᱟᱱᱟ, ᱞᱤᱜᱟᱞᱤ ᱪᱟᱞᱟᱜ ᱠᱟᱱᱟ, ᱟᱨ ᱵᱟᱯᱮ ᱪᱟᱹᱞᱩ ᱦᱚᱪᱚᱣᱟᱜ ᱠᱟᱱᱟ᱾ ᱟᱯᱮ ᱱᱚᱰᱮ ᱠᱷᱚᱱ ᱞᱮᱵᱤ ᱯᱮ ᱠᱚᱠᱚᱭ ᱠᱟᱱᱟ, ᱯᱩᱭᱥᱟᱹ ᱯᱮ ᱠᱚᱠᱚᱭ ᱠᱟᱱᱟ, ᱟᱯᱮ ᱫᱚ ᱫᱟᱞᱟᱞ ᱠᱟᱱᱟ ᱯᱮ, ᱱᱚᱣᱟ ᱞᱮ ᱠᱮᱥ ᱟᱯᱮᱭᱟ ᱟᱨ ᱟᱯᱮ ᱫᱚ ᱡᱮᱞ ᱯᱮ ᱪᱟᱞᱟᱜᱼᱟ᱾ ᱛᱚ ᱟᱵᱚᱨᱮᱱ ᱱᱩᱠᱩ ᱡᱟᱦᱟᱸᱭ ᱡᱩᱣᱟᱹᱱ ᱠᱚᱲᱟ ᱠᱚ ᱛᱟᱦᱮᱸ ᱠᱟᱱᱟ, ᱱᱩᱠᱩ ᱫᱚᱠᱚ ᱵᱚᱛᱚᱨᱮᱱᱟ᱾ ᱵᱚᱛᱚᱨᱮᱱᱟ ᱠᱚ, ᱢᱮᱱ ᱫᱟᱠᱚ ᱥᱟᱹᱨᱤᱜᱮ ᱡᱮ ᱟᱞᱮ ᱡᱩᱫᱤ ᱠᱚ ᱠᱮᱥ ᱟᱜ ᱞᱮᱭᱟ, ᱥᱟᱱᱟᱢ ᱡᱩᱫᱤ ᱢᱟᱹᱡᱷᱤ ᱯᱟᱨᱟᱱᱤᱠ, ᱱᱟᱭᱠᱮ, ᱜᱚᱰᱮᱛ ᱥᱟᱶᱛᱮ ᱟᱹᱛᱩ ᱦᱚᱲ ᱡᱩᱫᱤ ᱠᱚ ᱚᱱᱛᱮᱭᱮᱱᱟ ᱠᱚ, ᱟᱨ ᱡᱩᱫᱤ ᱢᱤᱫᱴᱮᱱ ᱡᱟᱦᱟᱱᱟᱜ ᱞᱮᱴᱟᱨ ᱥᱮ ᱢᱤᱫᱴᱮᱱ ᱮᱯᱞᱤᱠᱮᱥᱚᱱ ᱥᱮ ᱡᱟᱦᱟᱱᱟᱜ ᱜᱮᱠᱚ ᱛᱮᱭᱟᱨ ᱠᱮᱜᱼᱟ ᱠᱚ, ᱛᱮᱭᱟᱨ ᱠᱟᱛᱮ ᱡᱩᱫᱤ ᱰᱤᱥᱤ ᱠᱚ ᱮᱢᱟ ᱫᱮᱭᱟ ᱥᱮ ᱟᱨᱦᱚᱸ ᱪᱮᱛᱟᱱ ᱞᱮᱵᱮᱞ ᱥᱮᱫ ᱠᱚ ᱮᱢᱟᱜ ᱠᱚᱣᱟ, ᱟᱨ ᱟᱞᱮ ᱫᱚᱠᱚ ᱢᱮᱛᱟᱜ ᱞᱮᱭᱟ ᱡᱩᱫᱤ ᱫᱟᱞᱟᱞ, ᱫᱟᱞᱟᱞ ᱮᱢ ᱠᱟᱛᱮ ᱡᱩᱫᱤ ᱠᱚ ᱥᱟᱹᱵᱤᱛ ᱠᱮᱫ ᱞᱮᱭᱟ, ᱛᱚᱵᱮ ᱢᱟ ᱟᱞᱮ ᱢᱟ ᱡᱮᱞ ᱨᱮᱞᱮ ᱪᱟᱞᱟᱜᱼᱟ᱾ ᱟᱹᱰᱤ ᱢᱩᱥᱠᱤᱞ᱾ ᱛᱚ ᱱᱚᱝᱠᱟ ᱵᱚᱛᱚᱨᱮᱱ ᱛᱮᱠᱚ ᱩᱱᱠᱩ ᱠᱚ ᱠᱚᱲᱟ ᱜᱮ ᱡᱟᱦᱟᱸᱭ ᱠᱚ ᱚᱱᱟ ᱞᱮᱴᱟᱨ ᱯᱮᱰ ᱨᱮ ᱢᱟᱹᱡᱷᱤ ᱦᱟᱲᱟᱢ ᱟᱨ ᱥᱟᱶᱛᱮ ᱟᱹᱛᱩ ᱦᱚᱲ ᱠᱚ ᱥᱤᱜᱽᱱᱮᱪᱟᱨ ᱦᱚᱪᱚ ᱞᱮᱫ ᱠᱚᱣᱟ, ᱟᱨ ᱚᱱᱟ ᱪᱮᱫ ᱞᱮᱠᱟ ᱚᱱᱟ ᱞᱮᱴᱟᱨ ᱵᱮᱱᱟᱣ ᱦᱩᱭᱩᱜᱼᱟ, ᱚᱱᱟ ᱠᱚ ᱵᱮᱱᱟᱣ ᱞᱮᱫᱟ ᱠᱚ᱾ ᱩᱱᱠᱩ ᱠᱚ ᱠᱚᱲᱟ ᱜᱮ ᱟᱨᱦᱚᱸ ᱢᱤᱴᱤᱝ ᱦᱚᱦᱚ ᱠᱟᱛᱮ ᱟᱨᱦᱚᱸ ᱞᱮᱴᱟᱨ ᱠᱚ ᱵᱮᱱᱟᱣ ᱠᱮᱜᱼᱟ ᱡᱮ ᱟᱨᱦᱚᱸ ᱪᱟᱹᱞᱩᱜ ᱢᱟ᱾ ᱫᱤᱠᱠᱟᱛ ᱦᱩᱭᱩᱜ ᱠᱟᱱ ᱛᱟᱦᱮᱱᱟ, ᱚᱱᱟ ᱤᱭᱟᱹᱛᱮ ᱟᱞᱮ ᱫᱚᱞᱮ ᱢᱮᱱᱮᱫ ᱛᱟᱦᱮᱱᱟ ᱵᱚᱱᱫᱚ, ᱢᱮᱱᱠᱷᱟᱱ ᱟᱨᱦᱚᱸ ᱞᱮ ᱮᱜᱽᱨᱤᱜ ᱠᱟᱱᱟ ᱡᱮ ᱪᱟᱹᱞᱩᱜ ᱢᱟ, ᱢᱮᱱᱠᱷᱟᱱ ᱟᱹᱛᱩ ᱦᱚᱲᱟᱜ ᱥᱚᱢᱚᱥᱥᱟ ᱧᱮᱞᱚᱜᱚᱜ ᱢᱟ᱾ ᱟᱨᱦᱚᱸ ᱚᱞ ᱠᱟᱛᱮ ᱠᱚ ᱮᱢ ᱠᱮᱜᱼᱟ ᱠᱚ᱾ ᱛᱚ ᱱᱚᱝᱠᱟ ᱠᱟᱛᱮ ᱟᱨᱦᱚᱸ ᱚᱱᱟ ᱠᱷᱟᱫᱟᱱ ᱫᱚ ᱱᱤᱛᱚᱜ ᱪᱟᱹᱞᱩᱭᱮᱱᱟ ᱟᱨ ᱱᱤᱛᱚᱜ ᱪᱟᱞᱟᱜ ᱠᱟᱱᱟ᱾ ᱛᱚᱵᱮ ᱱᱚᱣᱟ ᱞᱟᱹᱭ ᱨᱮᱱᱟᱜ ᱟᱥᱚᱞ ᱠᱟᱛᱷᱟ ᱫᱚ ᱱᱚᱣᱟ ᱜᱮ ᱡᱮ ᱟᱵᱚᱨᱮᱱ ᱠᱚᱲᱟ ᱠᱚ ᱵᱚᱛᱚᱨᱮᱱ ᱛᱮ ᱱᱚᱣᱟ ᱠᱷᱟᱫᱟᱱ ᱟᱨᱦᱚᱸ ᱪᱟᱹᱞᱩ ᱨᱩᱣᱟᱹᱲᱮᱱᱟ᱾ ᱢᱮᱱᱠᱷᱟᱱ ᱟᱵᱚᱣᱟᱜ ᱡᱟᱦᱟᱸ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ, ᱱᱚᱣᱟ ᱨᱮᱱᱟᱜ ᱫᱚ ᱟᱹᱰᱤ ᱡᱟᱹᱥᱛᱤ ᱯᱟᱣᱟᱨ ᱢᱮᱱᱟᱜ ᱜᱮᱭᱟ, ᱚᱱᱟ ᱨᱮᱜᱮ ᱵᱩᱡᱽ ᱮᱱᱟ᱾ ᱪᱮᱫᱟᱜ ᱥᱮ ᱚᱱᱟ ᱡᱚᱠᱷᱚᱱ ᱟᱫᱮᱥ ᱚᱞ ᱮᱱᱟ, ᱛᱚ ᱚᱱᱟ ᱵᱚᱱᱫᱚ ᱩᱛᱟᱹᱨ ᱞᱮᱱᱟ᱾ ᱡᱩᱫᱤ ᱥᱤᱢᱯᱚᱞ ᱡᱩᱫᱤ ᱥᱮᱣᱟ ᱢᱮ ᱥᱨᱤᱢᱟᱱ ᱚᱱᱠᱟ ᱡᱩᱫᱤ to the district mining officer ᱥᱮ ᱴᱩ the district commissioner ᱱᱚᱝᱠᱟ ᱡᱩᱫᱤ ᱚᱞ ᱠᱟᱛᱮ ᱡᱩᱫᱤ ᱮᱢ ᱞᱮᱱᱠᱷᱟᱱ ᱯᱟᱞᱮ ᱵᱚᱱᱫᱚ ᱠᱚᱜᱼᱟ ᱥᱮ ᱵᱟᱝ ᱵᱚᱱᱫᱚ ᱠᱚᱜᱼᱟ, ᱢᱮᱱᱠᱷᱟᱱ ᱟᱫᱮᱥ ᱧᱩᱛᱩᱢ ᱛᱮ, ᱚᱨᱰᱟᱨ ᱧᱩᱛᱩᱢ ᱛᱮ ᱜᱨᱟᱢ ᱢᱟᱹᱡᱷᱤ ᱯᱟᱨᱜᱟᱱᱟ ᱥᱚᱨᱠᱟᱨ ᱥᱮᱫ ᱠᱷᱚᱱ ᱮᱢ ᱮᱱᱟ, ᱛᱚ ᱵᱚᱱᱫᱚ ᱩᱛᱟᱹᱨ ᱞᱮᱱᱟ᱾ ᱛᱚᱵᱮ ᱟᱵᱚ ᱵᱚᱱ ᱢᱮᱱ ᱫᱟᱲᱮᱭᱟᱜᱼᱟ ᱟᱹᱰᱤ ᱡᱟᱹᱥᱛᱤ ᱯᱟᱣᱟᱨ ᱢᱮᱱᱟᱜᱼᱟ, ᱟᱹᱰᱤ ᱡᱟᱹᱥᱛᱤ ᱯᱟᱣᱟᱨ ᱢᱮᱱᱟᱜᱼᱟ᱾ ᱟᱨ ᱟᱵᱚ ᱡᱩᱫᱤ ᱱᱚᱝᱠᱟ ᱠᱟᱛᱮ ᱡᱩᱫᱤ ᱵᱚᱱ ᱮᱢᱟ ᱡᱟᱦᱟᱸ ᱨᱮᱜᱮ ᱞᱮᱴᱟᱨ, ᱛᱚ ᱱᱤᱥᱪᱤᱛ ᱡᱟᱦᱟᱱᱟᱜ ᱵᱚᱱᱫᱚᱜᱼᱟ ᱥᱮ ᱪᱟᱹᱞᱩᱜᱼᱟ ᱥᱮ ᱡᱟᱦᱟᱱᱟᱜ ᱠᱟᱹᱢᱤ ᱦᱩᱭᱩᱜᱼᱟ᱾ ᱢᱮᱱᱠᱷᱟᱱ ᱛᱮᱦᱮᱧᱟᱜ ᱵᱷᱤᱰᱤᱭᱳ ᱨᱮᱱᱟᱜ ᱟᱥᱚᱞ ᱠᱟᱛᱷᱟ ᱫᱚ ᱱᱚᱣᱟ ᱜᱮ ᱡᱮ ᱟᱵᱚᱨᱮᱱ ᱦᱚᱲ ᱠᱚ ᱵᱚᱛᱚᱨᱮᱱᱟ ᱟᱨ ᱚᱱᱠᱟ ᱠᱟᱛᱮ ᱟᱨᱦᱚᱸ ᱪᱟᱹᱞᱩ ᱞᱟᱹᱜᱤᱫ ᱠᱚ ᱞᱮᱴᱟᱨ ᱠᱚ ᱮᱢ ᱠᱮᱜᱼᱟ᱾ ᱢᱮᱱᱠᱷᱟᱱ ᱤᱧ ᱩᱱᱠᱩ ᱠᱚᱧ ᱢᱮᱛᱟ ᱠᱚᱣᱟ, ᱡᱟᱦᱟᱱᱟᱜ ᱤᱧ ᱫᱚ ᱦᱟᱸᱜ ᱵᱟᱹᱧ ᱢᱮᱱᱮᱜᱼᱟ, ᱩᱱᱠᱩ ᱵᱟᱵᱚᱫ ᱛᱮᱫᱚ ᱡᱟᱹᱥᱛᱤ ᱫᱚ ᱦᱟᱸᱜ ᱵᱟᱹᱧ ᱠᱚᱢᱮᱱᱴᱮᱜᱼᱟ, ᱢᱮᱱᱠᱷᱟᱱ ᱱᱚᱣᱟ ᱠᱟᱛᱷᱟᱧ ᱢᱮᱱᱟ, ᱵᱚᱭᱦᱟ ᱠᱚ, ᱛᱮᱦᱮᱧ ᱟᱯᱮ ᱯᱮ ᱵᱚᱛᱚᱨᱮᱱ ᱛᱟᱵᱚᱱᱟ, ᱚᱱᱟ ᱠᱷᱟᱹᱛᱤᱨ ᱛᱮ ᱚᱱᱟ ᱟᱨᱦᱚᱸ ᱪᱟᱹᱞᱩ ᱨᱩᱣᱟᱹᱲᱮᱱᱟ᱾ ᱚᱱᱠᱟᱜᱮ ᱟᱨᱦᱚᱸ ᱟᱵᱚ ᱥᱚᱢᱟᱡᱽ ᱨᱮ ᱟᱹᱰᱤ ᱨᱚᱠᱚᱢᱟᱜ ᱥᱚᱢᱚᱥᱥᱟ ᱦᱤᱡᱩᱜ ᱠᱟᱱᱟ᱾ ᱟᱵᱚ ᱠᱚ ᱨᱮᱯ ᱮᱫ ᱵᱚᱱᱟ ᱠᱚ, ᱟᱵᱚ ᱚᱲᱟᱜ ᱨᱮ ᱵᱚᱞᱚ ᱠᱟᱛᱮ ᱠᱚ ᱠᱩᱢᱵᱽᱲᱩᱭᱮᱫᱼᱟ ᱠᱚ᱾ ᱱᱚᱣᱟ ᱠᱚᱦᱚᱸ ᱱᱚᱣᱟ ᱠᱷᱟᱫᱟᱱ ᱞᱮᱠᱟᱱᱟᱜ ᱥᱚᱢᱚᱥᱥᱟ ᱠᱟᱱ ᱜᱮᱭᱟ᱾ ᱛᱚ ᱱᱚᱣᱟ ᱠᱚᱨᱮ ᱦᱚᱸ ᱡᱟᱦᱟᱱᱟᱜ ᱡᱩᱫᱤ ᱟᱵᱚ ᱵᱚᱱ ᱟᱫᱮᱥ ᱵᱚᱱ ᱡᱟᱹᱨᱤ ᱠᱮᱫ ᱜᱮ, ᱚᱱᱟ ᱛᱟᱭᱚᱢ ᱡᱩᱫᱤ ᱫᱷᱟᱢᱠᱤ ᱵᱚᱱ ᱧᱟᱢᱟ, ᱛᱚᱵᱮ ᱟᱨᱦᱚᱸ ᱟᱫᱮᱥ ᱵᱚᱱ ᱡᱟᱹᱨᱤ ᱠᱮᱫ ᱜᱮ, ᱵᱟᱝ ᱵᱚᱞ, ᱟᱞᱮ ᱫᱚ ᱱᱚᱣᱟ ᱫᱚ ᱟᱞᱮᱭᱟᱜ ᱠᱟᱛᱷᱟ ᱫᱚᱞᱮ ᱣᱟᱯᱟᱥ ᱞᱮ ᱦᱟᱛᱟᱣ ᱮᱫᱟ, ᱚᱱᱠᱟᱭᱟᱵᱚᱱ? ᱟᱹᱰᱤ ᱢᱟᱨᱟᱝ ᱠᱟᱛᱷᱟ ᱠᱟᱱ ᱛᱟᱵᱚᱱᱟ ᱱᱚᱣᱟ᱾ ᱛᱚ ᱤᱧ ᱫᱚ ᱱᱚᱣᱟ ᱜᱤᱧ ᱢᱮᱱ ᱛᱟᱵᱚᱱᱟ ᱵᱚᱭᱦᱟ ᱠᱚ, ᱡᱮ ᱱᱤᱛᱚᱜ ᱟᱯᱮ ᱫᱷᱟᱢᱠᱤ ᱯᱮ ᱧᱟᱢ ᱠᱮᱫ ᱛᱟᱵᱚᱱᱟ ᱠᱷᱟᱫᱟᱱ ᱢᱟᱹᱞᱤᱠ ᱥᱮᱫ ᱠᱷᱚᱱ᱾ ᱵᱩᱡᱽ ᱠᱟᱯᱮ, ᱠᱷᱟᱫᱟᱱ ᱢᱟᱹᱞᱤᱠ ᱠᱚᱫᱚ ᱠᱚ ᱥᱮ ᱩᱱᱠᱩ ᱫᱟᱞᱟᱞ ᱠᱚᱫᱚ ᱟᱨ ᱩᱱᱠᱩ ᱢᱩᱱᱥᱤ ᱴᱷᱤᱠᱮᱫᱟᱨ ᱠᱚᱫᱚ, ᱩᱱᱠᱩ ᱫᱚ ᱤᱝᱨᱮᱡᱽ ᱠᱟᱱ ᱜᱮᱭᱟ ᱠᱚ᱾ ᱵᱩᱡᱷᱟᱹᱣ ᱠᱟᱯᱮ, ᱤᱝᱨᱮᱡᱽ ᱠᱟᱱᱟ ᱠᱚ᱾ ᱟᱨ ᱟᱯᱮ ᱫᱚ, ᱟᱯᱮ ᱟᱹᱛᱩ ᱫᱚ ᱵᱷᱟᱨᱚᱛ ᱫᱤᱥᱚᱢ ᱠᱟᱱᱟ᱾ ᱟᱨ ᱟᱯᱮ ᱫᱚ ᱥᱤᱫᱩ, ᱠᱟᱹᱱᱦᱩ, ᱪᱟᱸᱫᱽ, ᱵᱷैᱨᱚᱵ, ᱯᱷᱩᱞᱳ, ᱡᱷᱟᱱᱚ ᱠᱟᱱᱟ ᱯᱮ᱾ ᱛᱚᱵᱮ ᱤᱧ ᱢᱮᱱᱟ ᱡᱮ ᱩᱱ ᱥᱚᱢᱚᱭ ᱪᱮᱫ ᱪᱟᱸᱫᱽ, ᱵᱷैᱨᱚᱵ, ᱯᱷᱩᱞᱳ, ᱡᱷᱟᱱᱚ, ᱥᱤᱫᱩ, ᱠᱟᱹᱱᱦᱩ, ᱱᱟᱛᱮ ᱵᱤᱨᱥᱟ ᱢᱩᱱᱰᱟ, ᱪᱮᱫ ᱱᱩᱠᱩ ᱫᱚ ᱫᱷᱟᱢᱠᱤ ᱵᱟᱠᱚ ᱧᱟᱢ ᱞᱮᱜᱼᱟ? ᱱᱩᱠᱩ ᱞᱮᱠᱟᱜᱮ ᱱᱩᱠᱩ ᱡᱚᱠᱷᱚᱱ ᱡᱮᱢᱚᱱ ᱱᱚᱰᱮ ᱟᱠᱚᱣᱟᱜ ᱨᱟᱡᱽ ᱠᱚ ᱪᱟᱹᱞᱩᱭᱮᱫᱟ, ᱱᱩᱠᱩ ᱫᱷᱤᱨᱤ ᱠᱷᱟᱫᱟᱱ ᱣᱟᱞᱟ ᱥᱮ ᱟᱨᱦᱚᱸ ᱮᱴᱟᱜ ᱮᱴᱟᱜ ᱜᱩᱱᱰᱟ, ᱱᱚᱰᱮ ᱡᱟᱦᱟᱸ ᱨᱟᱡᱽ ᱠᱚ ᱪᱟᱹᱞᱩᱭᱮᱫᱟ, ᱚᱱᱠᱟᱜᱮ ᱵᱨᱤᱴᱤᱥ ᱨᱟᱡᱽ ᱦᱚᱸ ᱪᱟᱹᱞᱩᱜ ᱠᱟᱱ ᱛᱟᱦᱮᱱᱟ᱾ ᱩᱱ ᱥᱚᱢᱚᱭ ᱦᱚᱸ ᱩᱱᱠᱩ ᱟᱹᱰᱤ ᱡᱟᱹᱥᱛᱤ ᱠᱚ ᱫᱟᱞᱟᱞᱮᱫ ᱛᱟᱦᱮᱱᱟ᱾ ᱟᱨ ᱡᱚᱠᱷᱚᱱ ᱱᱩᱠᱩ ᱠᱟᱛᱷᱟ ᱠᱚ ᱨᱟᱠᱟᱵ ᱞᱮᱜᱼᱟ, ᱥᱤᱫᱩ, ᱠᱟᱹᱱᱦᱩ, ᱪᱟᱸᱫᱽ, ᱵᱷैᱨᱚᱵ, ᱯᱷᱩᱞᱳ, ᱡᱷᱟᱱᱚ, ᱛᱤᱞᱠᱟ ᱢᱟᱹᱡᱷᱤ, ᱵᱤᱨᱥᱟ ᱢᱩᱱᱰᱟ, ᱩᱱ ᱥᱚᱢᱚᱭ ᱦᱚᱸ ᱱᱩᱠᱩ ᱠᱚ ᱫᱷᱟᱢᱠᱟᱣ ᱞᱮᱫ ᱠᱚᱣᱟ᱾ ᱩᱱ ᱥᱚᱢᱚᱭ ᱦᱚᱸ ᱱᱩᱠᱩ ᱠᱚ ᱢᱮᱛᱟᱜ ᱠᱚ ᱛᱟᱦᱮᱱᱟ, ᱡᱩᱫᱤ ᱟᱯᱮ ᱱᱚᱣᱟ ᱵᱤᱨᱩᱫᱽ ᱨᱮ ᱡᱩᱫᱤ ᱠᱟᱛᱷᱟ ᱯᱮ ᱨᱟᱠᱟᱵᱟ, ᱛᱚᱵᱮ ᱞᱮ ᱜᱚᱡ ᱯᱮᱭᱟ᱾ ᱢᱮᱱᱠᱷᱟᱱ ᱡᱩᱫᱤ ᱩᱱᱨᱮ ᱟᱯᱮ ᱞᱮᱠᱟ ᱡᱩᱫᱤ ᱩᱱᱠᱩ ᱠᱚ ᱵᱚᱛᱚᱨ ᱠᱚᱜᱼᱟ, ᱟᱯᱮ ᱞᱮᱠᱟ ᱡᱩᱫᱤ ᱯᱚᱪᱨᱟ ᱛᱮ ᱩᱱᱠᱩ ᱫᱩᱵᱟᱨᱟ ᱡᱩᱫᱤ ᱱᱚᱣᱟ ᱚᱞ ᱠᱟᱛᱮ ᱠᱚ ᱢᱮᱱ ᱠᱮᱭᱟ, ᱟᱞᱮ ᱫᱚ ᱞᱟᱹᱲᱦᱟᱹᱭ ᱠᱷᱚᱡ ᱞᱮ ᱚᱪᱚᱜᱚᱜ ᱠᱟᱱᱟ, ᱥᱮ ᱢᱟ ᱨᱟᱡᱽ ᱯᱮ, ᱛᱚᱵᱮ ᱱᱤᱛ ᱫᱚ ᱵᱚᱭᱦᱟ ᱠᱚ, ᱟᱵᱚ ᱫᱚ ᱯᱷᱩᱨᱜᱟᱹᱞ ᱫᱚ ᱵᱟᱵᱚ ᱧᱟᱢ ᱠᱮᱭᱟ᱾ ᱥᱮ ᱥᱤᱵᱩ ᱥᱚᱨᱮᱱ ᱦᱚᱸ ᱚᱱᱠᱟ ᱟᱭᱢᱟ ᱠᱚ ᱠᱮᱥ ᱫᱤ ᱛᱟᱦᱮᱸᱫ, ᱟᱭᱢᱟ ᱠᱚ ᱫᱷᱟᱢᱠᱟᱣ ᱞᱮᱫᱮ ᱜᱮᱭᱟ, ᱢᱮᱱᱠᱷᱟᱱ ᱩᱱᱤ ᱦᱚᱸ ᱡᱩᱫᱤ ᱨᱩᱣᱟᱹᱲ ᱠᱚᱜᱼᱟᱭ, ᱟᱭᱢᱟ ᱠᱚ ᱠᱮᱥ ᱟᱫᱮ ᱛᱟᱦᱮᱱ ᱜᱮᱭᱟ, ᱢᱮᱱᱠᱷᱟᱱ ᱚᱱᱟ ᱵᱚᱛᱚᱨ ᱛᱮ ᱡᱩᱫᱤ ᱩᱱᱤ ᱚᱞ ᱠᱟᱛᱮ ᱮᱢ ᱠᱮᱭᱟ, ᱤᱧ ᱫᱚ ᱤᱧᱟᱹᱜ ᱟᱱᱫᱳᱞᱚᱱ ᱣᱟᱯᱟᱥ ᱤᱧ ᱦᱟᱛᱟᱣ ᱮᱫᱟ, ᱫᱤᱥᱚᱢ ᱦᱚᱲ ᱡᱟᱦᱟᱸ ᱵᱚᱱ ᱢᱮᱱ ᱞᱮᱜᱼᱟ ᱚᱱᱟ ᱫᱚ ᱢᱟᱵᱚᱱ ᱛᱷᱤᱨᱟ, ᱛᱚᱵᱮ ᱫᱚ ᱱᱤᱛ ᱫᱚ ᱟᱵᱚᱣᱟᱜ ᱡᱟᱭᱜᱟ ᱡᱩᱢᱤ ᱫᱚ ᱫᱤᱠᱩ ᱴᱷᱮᱡ ᱪᱟᱞᱟᱣ ᱪᱟᱵᱟ ᱠᱚᱜᱼᱟ, ᱮᱴᱟᱜ ᱡᱟᱹᱛ ᱴᱷᱮᱡ ᱪᱟᱞᱟᱣ ᱪᱟᱵᱟ ᱠᱚᱜᱼᱟ, ᱟᱨ ᱟᱵᱚ ᱫᱚ ᱨᱮᱸᱜᱮᱡ ᱠᱚᱜᱼᱟ ᱵᱚᱱ, ᱜᱚᱡ ᱪᱟᱵᱟ ᱠᱚᱜᱼᱟ ᱵᱚᱱ᱾ ᱱᱤᱛ ᱫᱚ, ᱱᱤᱛ ᱦᱟᱹᱵᱤᱡ ᱵᱟᱵᱚᱱ ᱵᱟᱧᱪᱟᱣ ᱠᱚᱜᱼᱟ᱾ ᱱᱤᱛ ᱦᱟᱹᱵᱤᱡ ᱩᱱᱠᱩ ᱢᱟᱞᱦᱟᱨ ᱞᱮᱠᱟ ᱵᱚᱱ ᱛᱟᱦᱮᱸ ᱠᱚᱜᱼᱟ, ᱱᱤᱛ ᱦᱟᱹᱵᱤᱡ ᱩᱱᱠᱩ ᱠᱚ ᱜᱚᱴᱟ ᱠᱚ ᱫᱟᱬᱟ ᱵᱟᱲᱟᱭ ᱠᱟᱱ ᱞᱮᱠᱟ, ᱩᱱᱠᱩ ᱞᱮᱠᱟ ᱪᱮᱫ ᱜᱮ ᱡᱟᱭᱜᱟ ᱵᱟᱝ ᱛᱟᱦᱮᱸ ᱠᱚᱜ ᱛᱟᱵᱚᱱ᱾ ᱛᱚ ᱚᱱᱟ ᱤᱭᱟᱹᱛᱮ ᱟᱯᱮᱧ ᱢᱮᱛᱟ ᱯᱮᱭᱟ ᱵᱚᱭᱦᱟ ᱠᱚ, ᱟᱯᱮ ᱯᱟᱞᱮ ᱵᱟᱹᱲᱤᱡ ᱯᱮ ᱵᱩᱡᱷᱟᱹᱣᱟ, ᱢᱮᱱ ᱯᱮ ᱱᱩᱭ ᱱᱚᱝᱠᱟ ᱱᱚᱝᱠᱟ ᱠᱟᱛᱷᱟᱭ ᱢᱮᱱᱮᱜᱼᱟ, ᱢᱮᱱᱠᱷᱟᱱ ᱥᱟᱹᱨᱤ ᱠᱟᱛᱷᱟ ᱠᱟᱱᱟ ᱱᱚᱣᱟ ᱫᱚ, ᱵᱚᱛᱚᱨ ᱠᱟᱛᱮ ᱫᱚ ᱵᱟᱝ ᱦᱩᱭᱩᱜᱼᱟ᱾ ᱥᱟᱹᱨᱤ ᱜᱮ ᱱᱤᱛᱚᱜ ᱫᱚ ᱱᱚᱝᱠᱟᱱ ᱥᱚᱢᱚᱭ ᱦᱮᱡ ᱟᱠᱟᱱᱟ ᱡᱮ ᱥᱤᱫᱩ, ᱠᱟᱹᱱᱦᱩ, ᱪᱟᱸᱫᱽ, ᱵᱷैᱨᱚᱵ, ᱯᱷᱩᱞᱳ, ᱡᱷᱟᱱᱚ ᱞᱮᱠᱟ ᱟᱵᱚ ᱦᱚᱸ ᱵᱟᱝ ᱵᱚᱛᱚᱨᱚᱜ ᱦᱩᱭᱩᱜ ᱛᱟᱵᱚᱱᱟ᱾ ᱥᱤᱫᱩ, ᱠᱟᱹᱱᱦᱩ, ᱪᱟᱸᱫᱽ, ᱵᱷैᱨᱚᱵ, ᱯᱷᱩᱞᱳ, ᱡᱷᱟᱱᱚ ᱡᱟᱦᱟᱸ ᱞᱮᱠᱟ ᱵᱚᱞᱤᱫᱟᱱ ᱠᱚ ᱮᱢ ᱞᱮᱜᱼᱟ, ᱡᱟᱦᱟᱸ ᱞᱮᱠᱟ ᱠᱚ ᱜᱚᱡ ᱞᱮᱱᱟ ᱱᱚᱣᱟ ᱫᱤᱥᱚᱢ ᱠᱷᱟᱹᱛᱤᱨ ᱛᱮ, ᱚᱱᱠᱟ ᱜᱮ ᱟᱵᱚ ᱦᱚᱸ ᱟᱵᱚᱣᱟᱜ ᱡᱩᱢᱤ ᱠᱷᱟᱹᱛᱤᱨ ᱛᱮ ᱜᱩᱡᱩᱜ ᱦᱩᱭᱩᱜ ᱛᱟᱵᱚᱱᱟ᱾ ᱡᱩᱫᱤ ᱟᱵᱚ ᱵᱟᱵᱚᱱ ᱜᱩᱡᱩᱜᱼᱟ, ᱟᱵᱚ ᱵᱚᱱ ᱵᱚᱛᱚᱨᱚᱜᱼᱟ, ᱡᱮᱞ ᱛᱮᱵᱚᱱ ᱵᱚᱛᱚᱨᱚᱜᱼᱟ, ᱛᱚᱵᱮ ᱫᱚ ᱟᱵᱚ ᱫᱚᱠᱚ ᱮᱲᱮ ᱵᱚᱱ ᱜᱮᱭᱟ ᱠᱚ, ᱡᱚᱛᱚᱣᱟᱜ ᱠᱚ ᱮᱲᱮ ᱵᱚᱱᱟ᱾ ᱮ ᱵᱚᱭᱦᱟ, ᱟᱯᱮ ᱠᱚ ᱢᱮᱛᱟᱜ ᱯᱮᱭᱟ ᱡᱮ ᱟᱯᱮ ᱡᱮᱞ ᱦᱩᱭᱩᱜ ᱛᱟᱯᱮᱭᱟ, ᱡᱮᱞ ᱢᱟᱱᱮ ᱠᱮᱥ ᱟᱯᱮᱭᱟ ᱠᱚ, ᱟᱯᱮ ᱫᱟᱞᱟᱞ ᱠᱚ ᱥᱟᱵᱤᱛ ᱯᱮᱭᱟ᱾ ᱮ ᱜᱚ, ᱫᱟᱞᱟᱞ ᱠᱚ ᱥᱟᱵᱤᱛ ᱠᱮᱯᱮᱭᱟ ᱠᱚ, ᱱᱚᱣᱟ ᱥᱚᱢᱟᱡᱽ ᱞᱟᱹᱜᱤᱫ ᱟᱯᱮ ᱡᱮᱦᱮᱞ ᱵᱟᱯᱮ ᱪᱟᱞᱟᱣ ᱫᱟᱲᱮᱭᱟᱜᱼᱟ᱾ ᱛᱚᱵᱮ ᱪᱮᱫ ᱥᱚᱢᱟᱡᱽ ᱞᱟᱹᱜᱤᱫ ᱯᱮ ᱠᱟᱹᱢᱤᱭᱮᱫ ᱛᱟᱵᱚᱱᱟ ᱵᱚᱭᱦᱟ? ᱪᱮᱫ ᱥᱚᱢᱟᱡᱽ ᱞᱟᱹᱜᱤᱫ ᱯᱮ ᱠᱟᱹᱢᱤᱭᱮᱫ ᱛᱟᱵᱚᱱᱟ? ᱮᱦᱚ 2 ᱫᱤᱱ ᱡᱮᱦᱮᱞ ᱯᱮ ᱪᱟᱞᱟᱣ ᱠᱚᱜᱼᱟ, ᱛᱟᱭᱚᱢ ᱛᱮ ᱟᱨᱦᱚᱸ ᱩᱰᱩᱠ ᱠᱟᱛᱮ ᱯᱮ ᱦᱮᱡ ᱠᱚᱜᱼᱟ᱾ ᱫᱟᱞᱟᱞ ᱠᱮᱥ ᱛᱮᱫᱚ ᱟᱢ ᱫᱚ ᱩᱢᱟᱹᱨ ᱠᱮᱫ ᱫᱚ ᱵᱟᱢ ᱧᱟᱢᱟ᱾ ᱫᱟᱞᱟᱞ ᱠᱮᱥ ᱛᱮᱫᱚ ᱟᱢ ᱫᱚ ᱯᱷᱟᱹᱥᱤ ᱨᱮᱫᱚ ᱵᱟᱠᱚ ᱟᱠᱟᱢᱮᱭᱟ᱾ ᱛᱷᱚᱲᱟ ᱫᱤᱱ ᱡᱮᱞ ᱨᱮᱯᱮ ᱪᱟᱞᱟᱣ ᱠᱚᱜᱼᱟ, ᱟᱨᱦᱚᱸ ᱦᱮᱡ ᱠᱟᱛᱮ ᱟᱨᱦᱚᱸ ᱟᱨᱟᱢ ᱛᱮᱯᱮ ᱛᱟᱦᱮᱸ ᱠᱚᱜᱼᱟ᱾ ᱛᱚ ᱱᱚᱜᱼᱚ ᱱᱤᱭᱟᱹ ᱜᱮ ᱠᱟᱛᱷᱟ ᱠᱟᱱᱟ ᱡᱮ ᱡᱚᱛᱚ ᱠᱚᱜᱮᱧ ᱢᱮᱛᱟ ᱵᱚᱱᱟ, ᱮᱠᱮᱱ ᱩᱱᱠᱩ ᱫᱚ ᱵᱟᱝ᱾ ᱦᱮᱸ, ᱩᱱᱠᱩᱣᱟᱜ ᱢᱚᱡᱽᱵᱩᱨᱤ ᱯᱟᱞᱮ ᱛᱟᱦᱮᱸ ᱞᱮᱱᱟ, ᱱᱚᱝᱠᱟ ᱦᱚᱸ ᱦᱩᱭ ᱫᱟᱲᱮᱭᱟᱜᱼᱟ, ᱩᱱᱠᱩ ᱱᱚᱣᱟ ᱠᱚ ᱦᱩᱫᱤᱥ ᱠᱮᱜᱼᱟ, ᱟᱞᱮ ᱞᱮ ᱯᱟᱲᱦᱟᱜ ᱠᱟᱱᱟ, ᱱᱚᱠᱨᱤ ᱞᱮ ᱦᱟᱛᱟᱣᱟ ᱟᱜᱟᱢ ᱫᱤᱱ ᱨᱮ, ᱯᱟᱞᱮ ᱟᱞᱮ ᱫᱟᱜᱤ ᱞᱮ ᱵᱮᱱᱟᱜᱼᱟ, ᱱᱚᱣᱟ ᱦᱚᱸ ᱟᱭᱢᱟ ᱨᱚᱠᱚᱢ ᱠᱚ ᱦᱩᱫᱤᱥ ᱠᱮᱜᱼᱟ ᱠᱚ᱾ ᱢᱮᱱᱠᱷᱟᱱ ᱠᱟᱛᱷᱟ ᱫᱚ ᱱᱚᱣᱟ ᱠᱟᱱᱟ, ᱡᱩᱫᱤ ᱱᱤᱛᱚᱜ ᱵᱟᱧᱪᱟᱜ ᱵᱚᱱ ᱢᱮᱱᱫᱟ, ᱛᱚ ᱱᱟᱥᱮ ᱦᱚᱸ ᱵᱚᱛᱚᱨᱚᱜ ᱵᱟᱝ ᱦᱩᱭᱩᱜ ᱛᱟᱵᱚᱱᱟ᱾ ᱟᱨ ᱜᱩᱡᱩᱜ ᱫᱷᱟᱹᱵᱤᱡ ᱨᱮ ᱵᱚᱛᱚᱨᱚᱜ ᱵᱟᱝ ᱦᱩᱭᱩᱜ ᱛᱟᱵᱚᱱᱟ᱾ ᱡᱩᱫᱤ ᱠᱚ ᱜᱩᱞᱤᱭᱮᱫ ᱢᱮᱭᱟ, ᱮᱱᱛᱮ ᱨᱮᱦᱚᱸ ᱟᱞᱚᱢ ᱵᱚᱛᱚᱨᱚᱜᱼᱟ᱾ ᱜᱩᱞᱤᱭᱮᱫ ᱢᱮᱭᱟ ᱠᱚ, ᱟᱢ ᱥᱟᱨ ᱟᱲᱟᱝ ᱢᱮ᱾ ᱟᱨ ᱡᱟᱦᱟᱸᱭᱴᱟᱜ ᱜᱮᱯᱮ ᱜᱩᱡᱩᱜ, ᱪᱟᱦᱮ ᱟᱢᱮᱢ ᱜᱩᱡᱩᱜ, ᱪᱟᱦᱮ ᱩᱱᱠᱩ ᱠᱚ ᱜᱩᱡᱩᱜ᱾ ᱟᱨ ᱡᱮᱞ ᱛᱮᱢᱟ ᱱᱟᱥᱮ ᱦᱚᱸ ᱵᱟᱝ ᱵᱚᱛᱚᱨᱚᱜ ᱞᱟᱹᱠᱛᱤ ᱠᱟᱱᱟ᱾ ᱟᱯᱮ ᱚᱱᱟ ᱡᱮᱞ ᱪᱟᱞᱟᱜ ᱵᱚᱛᱚᱨ ᱛᱮ ᱟᱨᱦᱚᱸ ᱫᱩᱵᱟᱨᱟ ᱚᱞ ᱠᱟᱛᱮ ᱯᱮ ᱮᱢ ᱠᱮᱜᱼᱟ ᱡᱮ ᱢᱟ ᱪᱟᱹᱞᱩᱜ ᱢᱟ᱾ ᱛᱚ ᱱᱚᱝᱠᱟ ᱡᱩᱫᱤ ᱵᱚᱱ ᱵᱚᱛᱚᱨ ᱞᱮᱱᱠᱷᱟᱱ ᱫᱚ ᱟᱵᱚ ᱫᱚ ᱵᱟᱵᱚᱱ ᱵᱟᱧᱪᱟᱣ ᱫᱟᱲᱮᱭᱟᱜᱼᱟ᱾ ᱦᱮᱸ, ᱱᱚᱣᱟ ᱨᱮ ᱱᱚᱝᱠᱟ ᱦᱚᱸᱛᱚ ᱦᱩᱭ ᱫᱟᱲᱮ ᱠᱚᱜᱼᱟ, ᱟᱯᱮ ᱯᱮ ᱟᱲᱟᱜ ᱜᱤᱰᱤ ᱠᱮᱭᱟ, ᱟᱞᱮ ᱫᱚ ᱚᱞ ᱠᱟᱛᱮ ᱫᱚ ᱵᱟᱞᱮ ᱮᱢᱚᱜᱼᱟ᱾ ᱢᱤᱫᱴᱮᱱ ᱞᱟᱡᱟ ᱯᱟᱲᱟ ᱨᱮᱱᱟᱜ ᱠᱟᱛᱷᱟ ᱦᱚᱸ ᱠᱟᱱᱟ ᱡᱮ ᱟᱵᱚ ᱴᱟᱴᱠᱟ ᱚᱞ ᱠᱟᱛᱮ ᱵᱚᱱ ᱮᱢᱟ, ᱵᱚᱱᱫᱚᱜ ᱢᱟ, ᱵᱚᱱᱫᱚᱜ ᱢᱟ, ᱱᱤᱱᱟᱹᱜ ᱱᱩᱠᱥᱟᱱ ᱦᱩᱭᱩᱜ ᱠᱟᱱᱟ, ᱦᱟᱱᱟ ᱦᱩᱭᱩᱜ ᱠᱟᱱᱟ, ᱱᱟᱣᱟ ᱦᱩᱭᱩᱜ ᱠᱟᱱᱟ, ᱟᱨ ᱴᱟᱴᱠᱟ ᱟᱨᱦᱚᱸ ᱚᱞ ᱠᱟᱛᱮ ᱵᱚᱱ ᱮᱢᱟ ᱡᱮ ᱪᱟᱹᱞᱩᱜ ᱢᱟ᱾ ᱟᱹᱰᱤ ᱞᱟᱡᱟ ᱯᱟᱲᱟ ᱨᱮᱱᱟᱜ ᱠᱟᱛᱷᱟ ᱦᱚᱸ ᱠᱟᱱᱟ᱾ ᱮᱴᱟᱜ ᱡᱟᱹᱛᱤ ᱴᱷᱮᱱ ᱪᱮᱫ ᱢᱮᱥᱮᱡᱽ ᱪᱟᱞᱟᱜᱼᱟ ᱡᱮ ᱱᱩᱠᱩ ᱱᱤᱱᱟᱹᱜ ᱯᱚᱪᱨᱟ ᱦᱚᱲ ᱠᱟᱱᱟ ᱠᱚ, ᱟᱹᱫᱤᱵᱟᱹᱥᱤ ᱫᱚᱠᱚ ᱯᱚᱪᱨᱟ ᱜᱮᱭᱟ᱾ ᱟᱨ ᱱᱚᱣᱟ ᱫᱚ ᱡᱟᱹᱨᱩᱲ ᱜᱮ ᱛᱟᱦᱮᱸ ᱠᱟᱱᱟ, ᱱᱤᱥᱪᱤᱛ ᱜᱮ ᱛᱟᱦᱮᱸ ᱠᱟᱱᱟ ᱡᱮ ᱟᱯᱮ ᱦᱚᱸ ᱜᱚᱡ ᱦᱚᱸ ᱵᱟᱠᱚ ᱜᱚᱡ ᱠᱮᱯᱮᱭᱟ ᱟᱨ ᱡᱟᱦᱟᱱᱟᱜ ᱪᱮᱫ ᱦᱚᱸ ᱵᱟᱝ ᱪᱤᱠᱟᱹ ᱠᱚᱜᱼᱟ᱾ ᱪᱮᱫᱟᱜ ᱥᱮ ᱩᱱ ᱡᱚᱦᱚᱜ ᱫᱚ ᱟᱹᱰᱤ ᱡᱩᱫᱟᱹ ᱫᱷᱟᱨᱟ ᱛᱮᱠᱚ ᱞᱟᱹᱲᱦᱟᱹᱭ ᱠᱟᱱ ᱛᱟᱦᱮᱸᱫ, ᱟᱨ ᱱᱤᱛ ᱫᱚ ᱟᱵᱚ ᱡᱩᱫᱟᱹ ᱫᱷᱟᱨᱟ ᱛᱮᱵᱚ ᱞᱟᱹᱲᱦᱟᱹᱭ ᱠᱟᱱᱟ᱾ ᱩᱱ ᱡᱚᱦᱚᱜ ᱫᱚ, ᱢᱟᱱᱮ ᱛᱮᱦᱮᱧ ᱠᱷᱚᱱ 5-10 ᱥᱟᱞ ᱞᱟᱦᱟ ᱫᱚ ᱩᱱ ᱨᱮᱫᱚ ᱱᱚᱝᱠᱟ ᱠᱚ ᱞᱟᱹᱲᱦᱟᱹᱭ ᱠᱟᱱ ᱛᱟᱦᱮᱱᱟ, "ᱥᱮᱣᱟ ᱢᱮ ᱥᱨᱤᱢᱟᱱ, ᱴᱩ ᱫᱟ ᱰᱤᱥᱴᱨᱤᱠᱴ ᱠᱚᱢᱤᱥᱚᱱᱟᱨ", ᱱᱚᱝᱠᱟ ᱠᱚ ᱚᱞᱮᱫ ᱛᱟᱦᱮᱱᱟ, ᱮᱯᱞᱤᱠᱮᱥᱚᱱ ᱠᱚ ᱚᱞᱮᱫ ᱛᱟᱦᱮᱱᱟ᱾ ᱢᱮᱱᱠᱷᱟᱱ ᱱᱤᱛ ᱫᱚ ᱵᱟᱝ, ᱟᱵᱚ ᱫᱚ ᱚᱨᱰᱟᱨ ᱞᱮᱴᱟᱨ ᱵᱚ ᱤᱥᱩ᱾ ᱚᱱᱟᱛᱮ ᱵᱚᱱᱫᱚᱜ ᱜᱮᱭᱟ᱾ ᱟᱨ ᱚᱱᱟ ᱥᱟᱶᱛᱮ ᱟᱯᱮ ᱪᱮᱛᱟᱱ ᱨᱮ ᱡᱩᱫᱤ ᱠᱮᱥ ᱦᱩᱭ ᱠᱚᱜᱼᱟ, ᱠᱮᱥ ᱠᱷᱚᱱ ᱢᱟ ᱟᱯᱮ ᱯᱮ ᱵᱟᱧᱪᱟᱣ ᱠᱚᱜ ᱜᱮ, ᱪᱮᱫᱟᱜ ᱥᱮ ᱟᱹᱫᱤᱵᱟᱹᱥᱤ ᱪᱮᱛᱟᱱ ᱨᱮ CrPC, IPC ᱨᱮᱱᱟᱜ ᱫᱷᱟᱨᱟ ᱢᱟ ᱵᱟᱝ ᱞᱟᱜᱟᱜ᱾ ᱪᱤᱠᱟᱹᱛᱮ ᱟᱯᱮ ᱪᱮᱛᱟᱱ ᱨᱮ ᱠᱮᱥ ᱦᱩᱭ ᱠᱚᱜᱼᱟ? ᱵᱟᱝ ᱦᱩᱭ ᱠᱚᱜᱼᱟ ᱠᱮᱥ᱾ ᱛᱚ ᱱᱚᱜᱼᱚ ᱱᱤᱭᱟᱹ ᱜᱮ ᱠᱟᱛᱷᱟ ᱯᱟᱞᱮ ᱟᱯᱮ ᱵᱟᱹᱲᱤᱡ ᱯᱮ ᱵᱩᱡᱷᱟᱹᱣᱮᱫ ᱛᱟᱵᱚᱱᱟ, ᱢᱮᱱᱠᱷᱟᱱ ᱥᱟᱹᱨᱤ ᱠᱟᱛᱷᱟ ᱠᱟᱱᱟ᱾ ᱟᱵᱚ ᱡᱩᱫᱤ ᱵᱚᱱ ᱵᱚᱛᱚᱨᱚᱜᱼᱟ, ᱛᱚ ᱟᱵᱚ ᱫᱚ ᱵᱟᱵᱚᱱ ᱵᱟᱧᱪᱟᱣ ᱫᱟᱲᱮᱭᱟᱜᱼᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱟᱨᱦᱚᱸ ᱱᱮᱠᱥᱴ ᱵᱷᱤᱰᱤᱭᱳ ᱨᱮ ᱟᱨᱦᱚᱸ ᱟᱹᱰᱤᱜᱟᱱ ᱢᱳᱴᱤᱵᱷᱮᱥᱚᱱ ᱵᱷᱤᱰᱤᱭᱳ ᱟᱹᱜᱩ ᱨᱮᱱᱟᱜ ᱤᱧ ᱠᱩᱨᱩᱢᱩᱴᱩᱭ ᱛᱟᱵᱚᱱᱟ᱾ ᱢᱟ ᱥᱟᱱᱟᱢ ᱠᱚ ᱡᱚᱦᱟᱨ᱾